ᱡᱚᱦᱟᱨ ᱜᱮ, ᱟᱨ ᱢᱤᱫᱴᱟᱝ ᱱᱟᱣᱟ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱛᱟᱵᱚᱱ ᱱᱚᱝᱠᱟ ᱩᱱᱟᱹᱜ ᱫᱤᱱ ᱛᱟᱭᱚᱢ ᱦᱟᱹᱠᱩ ᱜᱚᱡ ᱠᱚ ᱵᱟᱝ ᱦᱮᱡ ᱦᱩᱭ ᱠᱟᱱᱟ᱾ ᱛᱮᱦᱮᱧ ᱫᱚ ᱟᱫᱚ ᱟᱞᱮ ᱜᱟᱰᱟ ᱱᱟᱦᱟᱜ ᱦᱟᱹᱠᱩ ᱜᱚᱡ ᱵᱟᱠᱷᱨᱟ ᱞᱮ ᱦᱮᱡ ᱟᱠᱟᱱᱟ᱾ ᱟᱨ ᱱᱚᱜᱼᱚ ᱱᱚᱝᱠᱟ ᱱᱟᱦᱟᱜ ᱜᱟᱰᱟ ᱛᱟᱞᱮ ᱱᱚᱜᱼᱚ ᱱᱚᱰᱮ, ᱜᱟᱰᱟ ᱨᱮᱜᱮ ᱥᱮᱴᱮᱨ ᱦᱩᱭ ᱠᱟᱱᱟ᱾ ᱟᱨ ᱠᱚᱲᱟ ᱠᱚᱦᱚᱸ ᱛᱟᱞᱮ ᱢᱮᱱᱟᱜ ᱟᱠᱟᱫ ᱠᱚᱣᱟ᱾ ᱟᱨ ᱛᱮᱦᱮᱧᱟᱜ ᱵᱷᱤᱰᱤᱭᱳ ᱱᱟᱦᱟᱜ ᱠᱟᱹᱡ ᱤᱱᱴᱟᱨᱮᱥᱴ ᱫᱷᱟᱨᱟ ᱜᱮ ᱛᱟᱦᱮᱱᱟ, ᱟᱹᱰᱤ ᱨᱟᱹᱥᱠᱟᱹ ᱫᱷᱟᱨᱟ ᱜᱮ᱾ ᱟᱨ ᱛᱟᱵᱚᱱ ᱚᱱᱟ ᱵᱞᱚᱜ ᱨᱮ ᱠᱚᱱᱴᱤᱱᱤᱭᱩ ᱛᱟᱵᱚᱱ ᱡᱩᱲᱟᱹᱣ ᱟᱛᱮᱱ ᱛᱟᱦᱮᱸ ᱠᱚᱜ ᱯᱮ᱾ ᱟᱨ ᱪᱮᱫ ᱞᱮᱠᱟ ᱛᱟᱵᱚᱱ ᱱᱟᱦᱟᱜ ᱟᱹᱭᱠᱟᱹᱜᱼᱟ, ᱛᱟᱭᱚᱢ ᱛᱮ ᱠᱚᱢᱮᱱᱴ ᱟᱛᱮ ᱞᱟᱹᱭ ᱯᱮ᱾ ᱛᱚᱵᱮ ᱰᱷᱮᱨ ᱵᱟᱝ ᱵᱤᱞᱚᱢ ᱟᱛᱮᱱ ᱫᱮᱞᱟ ᱵᱚᱱ ᱵᱷᱤᱰᱤᱭᱳ ᱵᱚ ᱮᱛᱚᱦᱚᱵ ᱠᱟᱜ᱾ ᱱᱚᱜᱼᱚ ᱱᱚᱝᱠᱟ ᱱᱟᱦᱟᱜ ᱫᱷᱤᱨᱤ ᱱᱟᱦᱟᱜ ᱱᱚᱰᱮ ᱞᱮ ᱮᱢᱮᱜᱼᱟ᱾ ᱛᱮᱦᱮᱧ ᱫᱚ ᱫᱟᱜ ᱞᱮ ᱮᱥᱮᱫᱮᱜᱼᱟ ᱱᱟᱦᱟᱜ ᱱᱚᱜᱼᱚ ᱱᱚᱝᱠᱟ, ᱱᱚᱝᱠᱟ ᱱᱟᱦᱟᱜ ᱛᱮ᱾ ᱦᱟᱱᱟ ᱠᱚᱨᱮ ᱦᱚᱸ ᱚᱱᱠᱟ ᱮᱢ ᱠᱟᱱᱟ ᱱᱟᱦᱟᱜ᱾ ᱟᱨ ᱱᱚᱜᱼᱚ ᱱᱟ ᱱᱟᱦᱟᱜ ᱟᱞᱮ ᱱᱚᱰᱮ ᱱᱟᱦᱟᱜ ᱞᱮ ᱦᱟᱹᱠᱩ ᱞᱮ ᱜᱚᱡ ᱠᱚ ᱞᱟᱹᱜᱤᱫ᱾ ᱟᱫᱚ ᱱᱚᱜᱼᱚ ᱱᱚᱝᱠᱟ ᱱᱟᱦᱟᱜ ᱫᱷᱤᱨᱤ ᱮᱢ ᱟᱛᱮᱱ ᱞᱮ ᱮᱥᱮᱫᱮᱜᱼᱟ ᱫᱟᱜ, ᱚᱱᱟ ᱫᱟᱜ ᱢᱟ ᱯᱟᱨᱚᱢᱚᱜ ᱜᱮ, ᱟᱫᱚ ᱦᱟᱥᱟ ᱱᱟᱦᱟᱜ ᱞᱮ ᱟᱹᱜᱩᱭᱟ ᱱᱤᱛᱚᱜ ᱫᱚ᱾ ᱱᱚᱜᱼᱚ ᱱᱟ ᱦᱟᱥᱟᱭ ᱟᱹᱜᱩ ᱠᱮᱜᱼᱟ ᱱᱟᱦᱟᱜ ᱵᱟᱹᱞᱴᱤᱱ ᱛᱮ, ᱟᱨ ᱱᱚᱰᱮ ᱫᱚ ᱱᱟᱦᱟᱜ ᱞᱮ ᱛᱟᱯᱟ ᱮᱥᱮᱫᱟ ᱱᱟᱦᱟᱜ ᱱᱚᱝᱠᱟ ᱛᱮ᱾ ᱫᱟᱜ ᱟᱞᱚ ᱯᱟᱨᱚᱢᱚᱜ ᱢᱮᱱᱛᱮ, ᱫᱟᱜ ᱫᱚ ᱱᱟᱦᱟᱜ ᱦᱟᱱᱛᱮ ᱥᱮᱱᱚᱜᱼᱟ ᱢᱮᱱᱛᱮ ᱱᱚᱰᱮ ᱫᱚ ᱱᱟᱦᱟᱜ ᱞᱮ ᱮᱢ ᱧᱚᱜᱟ᱾ ᱮᱭ ᱟᱹᱰᱤ ᱱᱚᱰᱮ ᱜᱮ ᱴᱷᱤᱠ, ᱵᱟᱭ ᱠᱷᱟᱨᱟᱯᱚᱜᱼᱟ᱾ ᱠᱷᱟᱨᱟᱯᱚᱜᱼᱟ ᱢᱮᱱᱮᱫ᱾ ᱟᱨ ᱱᱚᱰᱮ ᱫᱚ ᱱᱟᱦᱟᱜ ᱯᱩᱨᱟᱹ ᱯᱮ ᱧᱮᱞ ᱫᱟᱲᱮᱭᱟᱜ ᱠᱟᱱᱟ ᱦᱟᱥᱟ ᱪᱮᱫ ᱞᱮᱠᱟᱱ ᱦᱟᱥᱟ ᱠᱟᱱᱟ᱾ ᱟᱫᱚ ᱱᱚᱣᱟ ᱦᱟᱥᱟ ᱞᱮ ᱤᱫᱤᱭᱟ ᱱᱟᱦᱟᱜ, ᱯᱩᱨᱟᱹ ᱴᱷᱟᱢᱯᱩ ᱦᱟᱥᱟ, ᱯᱩᱨᱟᱹ ᱱᱟᱲᱠᱟ ᱦᱟᱥᱟ ᱡᱟᱦᱟᱸ ᱱᱟᱦᱟᱜ ᱢᱟᱹᱴᱭᱟᱹᱲ᱾ ᱟᱫᱚ ᱱᱚᱜᱼᱚ ᱱᱚᱝᱠᱟ ᱜᱳᱞ ᱠᱩᱴᱷᱟᱹᱣ ᱟᱛᱮᱱ ᱞᱮ ᱤᱫᱤᱭᱟ ᱱᱟᱦᱟᱜ᱾ ᱚᱸᱰᱮ ᱛᱟᱞᱮ ᱤᱫᱤ ᱠᱟᱜᱼᱟ ᱱᱟᱦᱟᱜ, ᱯᱩᱞ ᱪᱮᱛᱟᱱ ᱠᱷᱚᱱ ᱚᱸᱰᱮ ᱧᱩᱨ ᱟᱠᱚᱣᱟ ᱱᱟᱦᱟᱜ᱾ ᱟᱨ ᱱᱚᱰᱮ ᱫᱚ ᱱᱟᱦᱟᱜ ᱚᱸᱰᱮ ᱠᱚ ᱛᱟᱯᱟᱜ ᱦᱚᱨᱟᱭᱟ, ᱟᱫᱚ ᱮᱥᱮᱫᱚᱜᱼᱟ ᱱᱟᱦᱟᱜ᱾ ᱚᱸᱰᱮ ᱫᱚ ᱱᱟᱦᱟᱜ ᱮᱥᱮᱫ ᱞᱮᱱᱠᱷᱟᱱ ᱞᱮ ᱜᱚᱡ ᱠᱚᱣᱟ ᱱᱟᱦᱟᱜ᱾ ᱛᱚᱵᱮ ᱵᱚ ᱠᱟᱹᱢᱤ ᱞᱮᱜᱮ, ᱤᱧ ᱦᱚᱸ ᱠᱟᱹᱡ ᱤᱧ ᱜᱚᱜ ᱞᱮᱜᱮ, ᱵᱟᱠᱷᱟᱱ ᱵᱟᱭ ᱜᱟᱱᱚᱜᱼᱟ᱾ ᱟᱹᱠᱤᱱ ᱫᱚ ᱱᱟᱦᱟᱜ ᱚᱸᱰᱮ ᱜᱩᱲᱭᱟᱹ ᱠᱤᱱ ᱪᱷᱩᱴᱟᱹᱣ ᱠᱟᱱᱟ, ᱟᱞᱮ ᱫᱚ ᱱᱟᱦᱟᱜ ᱞᱮ ᱤᱫᱤ ᱦᱚᱨᱟᱭᱟ᱾ ᱯᱩᱨᱟᱹ ᱯᱟᱦᱟᱨᱤᱡ ᱛᱟᱞᱮ ᱚᱸᱰᱮ ᱞᱮᱵᱮᱫ ᱦᱚᱪᱚᱭ ᱠᱟᱱᱟᱞᱮ ᱱᱟᱦᱟᱜ᱾ ᱯᱩᱨᱟᱹ ᱦᱚᱲ ᱦᱚᱸ ᱜᱮ ᱠᱟᱹᱡ ᱮ ᱵᱷᱤᱢᱚ ᱧᱚᱜ ᱜᱮᱭᱟ ᱛᱚ, ᱯᱩᱨᱟᱹ ᱰᱟᱹᱝᱨᱤ ᱠᱟᱰᱟ ᱞᱮᱠᱟ ᱫᱟᱲᱮ ᱛᱟᱭ ᱢᱮᱱᱟᱜᱼᱟ᱾ ᱟᱫᱚ ᱚᱸᱰᱮ ᱠᱟᱹᱡ ᱞᱮ ᱞᱮᱵᱮᱫ ᱦᱚᱪᱚᱭ ᱠᱟᱱᱟ᱾ ᱟᱫᱚ ᱟᱨ ᱠᱤᱱ ᱜᱩᱲᱭᱟᱹᱣᱟ ᱱᱟᱦᱟᱜ ᱚᱸᱰᱮ ᱫᱚ᱾ ଆଉ ଥରେ ଗୋଟେ ଦିନ ମାରିଦିଅ ତ। ᱟᱨ ᱚᱸᱰᱮ ᱛᱟᱞᱮ ᱫᱚ ᱢᱩᱱᱥᱤ ᱱᱟᱜ ᱫᱩᱲᱩᱵ ᱟᱠᱟᱱᱟ ᱛᱟᱞᱮ ᱚᱸᱰᱮ ᱫᱚ᱾ ᱠᱟᱹᱡ ᱧᱮᱞᱮᱫ ᱞᱮᱭᱟ ᱪᱮᱛᱟᱱ ᱠᱷᱚᱱ, ᱜᱟᱱᱚᱜ ᱠᱟᱱᱟ ᱥᱮ ᱵᱟᱭ ᱜᱟᱱᱚᱜ ᱠᱟᱱᱟ᱾ ᱜᱩᱞᱜᱩᱞᱟᱹ, ᱢᱟᱨᱟᱝ ᱜᱩᱞᱜᱩᱞᱟᱹ ᱠᱤᱱ ᱵᱮᱱᱟᱣᱮᱫᱼᱟ ᱱᱟᱦᱟᱜ᱾ ଏଟା ଶୋଇଲା ଯେ, ଏଇ ଫେସିଟା ଅଛି। ଆର ଫେସିଟା। ନିଅ, ଏଟା ବି ନେଇଯା। ବାବୁ। ᱞᱮᱵᱮᱫ ᱴᱤᱴ ᱠᱮᱫᱟ, ᱚᱠᱟ ᱞᱟᱜᱟ ᱦᱟᱹᱨᱩᱜᱼᱟ᱾ ᱡᱮ ᱮᱢᱚᱜ ᱵᱤᱱ ᱚᱱᱟ᱾ ᱦᱟᱹᱠᱩ ᱡᱚᱢ ᱞᱟᱹᱜᱤᱫ ᱱᱤᱱᱟᱹᱜ ᱯᱚᱨᱤᱥᱨᱚᱢ ᱢᱟ᱾ ᱟᱫᱚ ᱟᱹᱣᱨᱤ ᱞᱮ ᱮᱥᱮᱫ ᱯᱩᱨᱟᱹ, ᱟᱫᱚ ᱱᱚᱜᱼᱚ ᱱᱚᱝᱠᱟ ᱠᱚ ᱱᱟᱦᱟᱜ ᱞᱮ ᱚᱯᱱᱤ ᱟᱠᱟᱫ ᱛᱟᱞᱮ ᱱᱟᱦᱟᱜ᱾ ᱨᱟᱡᱮᱥ ᱦᱮᱢᱵᱨᱚᱢ ᱛᱟᱞᱮ ᱱᱟᱦᱟᱜ᱾ ᱱᱩᱭ ᱫᱚ ᱪᱤᱞᱤ ᱦᱟᱹᱠᱩ ᱯᱮ ᱢᱮᱛᱟᱭ ᱠᱟᱱᱟ ᱟᱯᱮ ᱫᱚ? ᱟᱞᱮ ᱫᱚ ᱱᱟᱦᱟᱜ ᱵᱟᱹᱢᱵᱤ ᱞᱮ ᱢᱮᱛᱟᱣ ᱠᱟᱱᱟ᱾ ᱛᱤᱱᱟᱹᱜ ᱡᱤᱞᱤᱧ ᱟᱯᱮ ᱧᱮᱞ ᱫᱟᱲᱮᱭᱟᱭ ᱠᱟᱱᱟ, ᱯᱷᱩᱴᱮ ᱠᱷᱚᱱ ᱢᱟ ᱰᱷᱮᱨ ᱢᱮᱱᱟᱭᱟ, 1 ᱯᱷᱩᱴ ᱟᱫᱷᱟ ᱞᱟᱜᱟ, ᱟᱫᱷᱟ ᱜᱟᱱ ᱢᱮᱱᱟᱭᱟ᱾ ᱟᱡᱟᱜ ᱢᱟᱱᱮ ᱦᱚᱴᱚᱜ ᱠᱷᱚᱱᱟᱜ ᱰᱟᱸᱰᱟᱭ ᱥᱮᱴᱮᱨᱚᱜ ᱠᱟᱱᱟ, ᱢᱟ ᱰᱟᱸᱰᱟ ᱠᱷᱚᱱ ᱯᱟᱨᱚᱢ ᱩᱛᱟᱹᱨᱚᱜ ᱠᱟᱱᱟ ᱠᱷᱟᱱ ᱛᱤᱱᱟᱹᱜ ᱡᱤᱞᱤᱧ ᱵᱟᱲᱟᱭ ᱫᱟᱲᱮᱭᱟᱭ ᱠᱟᱱᱟ ᱱᱟᱦᱟᱜ᱾ ᱛᱚᱵᱮ ᱫᱮᱞᱟ ᱵᱚᱱ, ᱟᱨᱦᱚᱸ ᱱᱟᱜ ᱞᱮ ᱟᱹᱣᱨᱤ ᱞᱮ ᱪᱟᱵᱟᱭ ᱜᱮᱭᱟ᱾ ᱟᱨ ᱱᱚᱸᱰᱮ ᱞᱮ ᱤᱫᱤᱭᱮᱫ ᱜᱮᱭᱟ, ᱟᱨ ᱠᱚ ᱮᱥᱮᱫ ᱜᱮᱭᱟ ᱠᱚ, ᱧᱟᱢᱚᱜ ᱠᱟᱱᱟ᱾ ᱛᱚᱵᱮ ᱴᱷᱤᱠ ᱜᱮᱭᱟ, ᱞᱚᱜᱚᱱ ᱵᱚ ᱮᱥᱮᱫ ᱞᱮᱜᱮ ᱟᱨ ପାଣି ଟିକେ ଅଣ୍ଟିକି ନା। ଉପରେ ଛିଙ୍କିଲେ ନା ନାହିଁ? ସେ ତଳ ଆଡ଼େ ଗୋଟେ ବେ। ᱱᱟᱱᱮ ᱯᱩᱪᱤᱱᱟ ᱫᱟ᱾ ᱱᱟᱱᱮ ᱯᱩᱪᱤᱱᱟ᱾ ᱵᱟᱭ ᱯᱩᱨᱟᱹᱣ ᱠᱟᱱᱟ, ᱟᱞᱮ ᱦᱚᱸ ᱵᱟᱞᱮ ᱥᱮᱱ ᱫᱟᱲᱮᱭᱟᱜ ᱠᱟᱱᱟ ᱞᱟᱛᱟᱨ᱾ ᱩᱱᱤ, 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 ᱟᱢᱟᱜ ᱡᱟᱭᱜᱟ, ᱩᱱᱤ ᱵᱚᱞᱚᱭᱮᱱᱟ ᱡᱟᱭᱜᱟ ᱞᱟᱛᱟᱨ᱾ ᱚᱸᱰᱮ ᱵᱚᱞᱚᱭᱮᱱᱟ ᱫᱷᱤᱨᱤ ᱨᱮ᱾ ᱩᱱᱤ, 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 ᱩᱱᱤ ᱡᱟᱦᱟᱸ ᱛᱤᱱᱟᱹᱜ ᱞᱮᱵᱮᱫ ᱠᱮᱫᱟ ᱢᱮ᱾ ᱞᱮᱵᱮᱫ ᱠᱮᱫᱟ ᱢᱮ᱾ ᱦᱟᱥᱟ ᱠᱚ ᱵᱚᱞᱮ᱾ ᱦᱟᱥᱟ, ᱦᱟᱥᱟ ᱞᱮ ᱟᱹᱜᱩ ᱟᱯᱮ ᱞᱟᱹᱜᱤᱫ᱾ ᱦᱟᱱᱮ, ᱦᱟᱱᱮ, ᱦᱟᱱᱮ᱾ ᱞᱮᱵᱮᱫ ᱯᱟᱲᱟᱜᱼᱟ᱾ ᱦᱚᱸ᱾ ᱦᱤᱡᱩᱜ ᱵᱮᱱ, ᱦᱤᱡᱩᱜ ᱵᱮᱱ᱾ ᱯᱞᱟᱴ ᱠᱟᱱᱟ ᱱᱤᱭᱟᱹ ᱫᱚ᱾ ଏଇଟା ଆଉ ଗୋଟେ। ଏଇଟା ଧରି ପକେଇବ, ସେଇଟା ଧରି ପକେଇବ। ରୋହି ମାଛ। ଏଇଟା ପଡ଼ି ପଡ଼ି। ଏଇଟା ପଡ଼ିଲା ଗୋଟେ। କେତେଟା ପଡ଼ିବ? ପାଞ୍ଚଟା। ପାଞ୍ଚଟା। ଆହୁରି ଏଠି ପାଇବା ଯେ ପଡ଼ିବା ବି ଏଠି ଅଛନ୍ତି ତଳେ। ᱦᱟᱸᱰᱮ ᱢᱮᱥᱤᱱ ᱛᱟᱞᱮ ᱪᱟᱹᱞᱩ ᱠᱟᱱᱟ, ᱱᱚᱣᱟ ᱞᱮ ᱟᱸᱡᱮᱫᱮᱜᱼᱟ ᱱᱟᱦᱟᱜ ᱱᱚᱣᱟ ᱫᱟᱜ᱾ ᱟᱨ ᱱᱩᱠᱩ ᱫᱚ ᱱᱚᱜᱼᱚ ᱱᱩᱠᱩ ᱱᱟᱦᱟᱜ᱾ ᱮᱠᱫᱚᱢ ᱩᱱᱠᱩ ᱮᱠᱫᱚᱢ᱾ ᱟᱨ ᱦᱚᱸ, ᱥᱮᱴᱤ ᱵᱷᱚᱨᱛᱤ ᱠᱚᱨᱮ᱾ ᱱᱚᱜᱼᱚᱭ ᱱᱟᱝ ᱡᱤᱞᱤᱧ ᱦᱚᱲ᱾ ᱦᱩᱭᱩᱜ ᱠᱟᱱᱟᱭ ᱯᱟᱞᱮ ᱢᱤᱫ ᱢᱚᱠᱟ ᱜᱟᱱ᱾ ᱢᱤᱫ ᱢᱚᱠᱟ ᱠᱷᱚᱱ ᱰᱷᱮᱨ ᱢᱮᱱᱟᱭᱟ᱾ ᱢᱤᱫ ᱢᱚᱠᱟ ᱠᱷᱚᱱ ᱫᱚ ᱰᱷᱮᱨ ᱜᱮᱭᱟᱭ᱾ ᱢᱟᱱᱮ ᱦᱟᱲᱟᱢ ᱪᱟᱵᱟ ᱟᱠᱟᱱᱟᱭ ᱱᱩᱭ ᱫᱚ᱾ ᱵᱩᱰᱷᱤ ᱧᱚᱜ ᱜᱮ ᱟᱨ ᱢᱤᱫᱴᱤᱡ ᱟᱨ ᱩᱱᱤ ᱟᱨ ᱯᱚᱞᱟᱴ, ᱯᱚᱞᱟᱴ᱾ ᱟᱨ ᱯᱚᱞᱟᱴ ᱠᱚ ᱱᱩᱠᱩ ᱱᱟᱦᱟᱜ᱾ ᱱᱩᱭ ᱱᱟᱦᱟᱜ ᱠᱟᱹᱴᱤᱡ ᱢᱟᱨᱟᱝ ᱧᱚᱜ ᱫᱷᱟᱨᱟ ᱜᱮ᱾ ᱱᱚᱜᱼᱚ ᱱᱚᱝᱠᱟᱱ ᱯᱚᱞᱟᱴ᱾ ᱢᱮᱱᱟᱜ ᱠᱚᱣᱟ ᱩᱱᱠᱩ ᱢᱟᱨᱟᱝ ᱠᱚ᱾ ᱟᱨ ᱠᱟᱴᱠᱚᱢ ᱚᱸᱰᱮ ᱢᱮᱱᱟᱜ ᱠᱚᱣᱟ, ᱟᱨ ᱱᱩᱠᱩ ᱦᱩᱰᱤᱧ ᱠᱚᱫᱚ ᱚᱱᱟ ᱰᱷᱩᱱᱴᱤ ᱨᱮ᱾ ᱰᱷᱩᱱᱴᱤ ᱨᱮ ᱢᱮᱱᱟᱜ ᱠᱚᱣᱟ ᱚᱸᱰᱮ ᱫᱚ᱾ ᱟᱨ ᱟᱨᱦᱚᱸ ᱢᱮᱱᱟᱜ ᱠᱚᱜᱮᱭᱟ᱾ ᱱᱩᱠᱤᱱ ᱫᱚ ᱱᱟᱜ ᱯᱩᱨᱟᱹ ᱵᱤᱧ ᱞᱮᱠᱟ, ᱵᱤᱧ ᱦᱟᱹᱠᱩ᱾ ᱵᱚᱦᱚᱜ ᱛᱟᱹᱠᱤᱱ ᱧᱮᱞ ᱯᱮ, ᱯᱩᱨᱟᱹ ᱰᱷᱚᱸᱰᱚ ᱞᱮᱠᱟ᱾ ᱱᱩᱠᱤᱱ ᱯᱮ ᱧᱮᱞᱮᱫ ᱠᱤᱱᱟ ᱱᱟᱦᱟᱜ, ᱰᱷᱚᱸᱰᱚ ᱞᱮᱠᱟ᱾ ᱪᱮᱫ ᱞᱮᱠᱟ ᱠᱤᱱ ᱧᱮᱞᱚᱜ ᱠᱟᱱᱟ ᱱᱩᱠᱤᱱ ᱫᱚ? ᱦᱟᱹᱠᱩ ᱠᱟᱹᱯᱷᱤ ᱵᱚᱱ ᱥᱟᱵ ᱠᱚᱣᱟ ᱱᱟᱦᱟᱜ, ᱱᱩᱠᱩ ᱫᱚ ᱪᱮᱫ ᱦᱟᱹᱠᱩ ᱭᱟ ᱱᱩᱜᱼᱩ ᱱᱩᱠᱩ ᱫᱚ? ᱟᱨ ᱪᱩᱯᱤ ᱵᱟᱲᱟᱭ ᱫᱚ ᱦᱟᱸᱜ ᱤᱱᱟᱹ ᱨᱮᱜᱮ ᱱᱟᱦᱟᱜ ᱱᱩᱠᱤᱱ ᱫᱚ ᱦᱟᱹᱠᱩ ᱢᱮᱱᱛᱮ᱾ ᱞᱤᱛᱷᱩᱨ ᱠᱟᱱᱟᱭ᱾ ᱟᱨ ᱱᱩᱭ ᱫᱚ ᱞᱤᱛᱷᱩᱨ ᱠᱟᱱᱟᱭ᱾ ᱞᱤᱛᱷᱩᱨ ᱥᱮ ᱤᱭᱟᱹ ᱠᱟᱱᱟᱭ, ᱵᱟᱹᱢᱵᱤ᱾ ᱵᱟᱹᱢᱵᱤ᱾ ᱱᱟᱹᱠᱤᱱ ᱫᱚ ᱱᱟᱦᱟᱜ ᱟᱵᱚ ᱫᱚ ᱞᱤᱛᱷᱩᱨ ᱵᱚᱱ ᱢᱮᱛᱟ ᱠᱤᱱᱟ, ᱦᱟᱱᱠᱤᱱ ᱵᱟᱨᱭᱟ ᱫᱚ᱾ ᱩᱱᱠᱩ ᱫᱚᱠᱚ ᱢᱮᱛᱟ ᱠᱚᱣᱟ ᱯᱷᱚᱲᱤ, ᱢᱟᱱᱮ ᱯᱷᱚᱞᱟᱴ᱾ ᱩᱱᱤ ᱡᱩᱛ ᱜᱮᱭᱟ᱾ ᱱᱩᱠᱩ ᱫᱚ ᱱᱟᱦᱟᱜ ᱯᱚᱞᱟᱴ ᱱᱚᱛᱮ ᱫᱚ, ᱟᱨ ᱚᱱᱛᱮ ᱪᱮᱫ ᱞᱮᱠᱟ ᱠᱚ ᱢᱮᱛᱟ ᱠᱚ ᱠᱟᱱᱟ ᱤᱫᱩ ᱱᱟᱦᱟᱜ᱾ ᱤᱱᱟᱹᱜ ᱜᱮ ᱧᱮᱞ ᱠᱚᱯᱮ᱾ ᱦᱚᱸ᱾ ᱚᱠᱟᱨᱮ ᱰᱷᱮᱨ ᱟᱸᱡᱮᱫ ᱦᱟᱱᱮᱢ ᱧᱮᱞᱚᱜ ᱠᱟᱱᱟ ᱦᱟᱸᱰᱮ᱾ ᱚᱠᱟ ᱠᱷᱚᱱ ᱡᱮ ᱞᱤᱠᱚᱜ ᱠᱟᱱᱟ ᱧᱮᱞ ᱵᱤᱱ᱾ ᱚᱸᱰᱮ ᱫᱚ ᱚᱠᱚᱭ ᱴᱷᱮᱱ ᱢᱮᱱᱟᱜᱼᱟ? ᱱᱚᱜᱼᱚ ᱱᱚᱝᱠᱟ ᱱᱟᱦᱟᱜ ᱮᱥᱮᱫ ᱟᱠᱟᱱᱟ ᱫᱟᱜ ᱫᱚ, ᱟᱨ ᱦᱟᱸᱰᱮ ᱦᱚᱸ ᱜᱮ ᱫᱟᱜ ᱫᱚ ᱵᱟᱭ ᱯᱟᱨᱚᱢᱚᱜ ᱠᱟᱱᱟ᱾ ᱚᱸᱰᱮ ᱞᱮ ᱢᱟᱹᱴᱭᱟᱹᱲ ᱦᱟᱥᱟ ᱞᱮ ᱮᱢ ᱠᱮᱜᱼᱟ, ᱡᱟᱦᱟᱸ ᱠᱚᱨᱮ ᱤᱭᱟᱹ ᱟᱠᱟᱱᱟ, ᱚᱱᱟ ᱵᱟᱭ ᱢᱮᱪᱤᱝ ᱟᱠᱟᱱᱟ᱾ ᱟᱫᱚ ᱚᱱᱟ ᱠᱚᱨᱮ ᱢᱟᱹᱴᱭᱟᱹᱲ ᱦᱟᱥᱟ ᱛᱮᱞᱮ ᱯᱮᱨᱮᱡ ᱟᱠᱟᱫ ᱱᱟᱦᱟᱜ, ᱫᱟᱜ ᱟᱞᱚ ᱯᱟᱨᱚᱢᱚᱜ ᱵᱟᱠᱷᱨᱟ᱾ ᱵᱟᱝ ᱜᱮ, ᱤᱭᱟᱹ, ᱰᱤᱡᱮᱞ ᱟᱹᱜᱩ ᱦᱩᱭᱩᱜᱼᱟ᱾ 2 ᱞᱤᱴᱟᱨ ᱵᱳᱛᱚᱞ ᱨᱮᱧ ᱟᱹᱜᱩ ᱛᱚᱨᱟᱭ ᱠᱟᱱᱟ ᱚᱸᱰᱮ ᱠᱷᱚᱱ᱾ ᱯᱩᱭᱥᱟᱹ ᱫᱚ ᱟᱨ ᱤᱭᱟᱹ ᱫᱚ᱾ ᱦᱩᱭᱩᱜᱼᱟ, ᱟᱨᱤᱧ ᱵᱷᱟᱜᱟᱣ ᱠᱮᱫ᱾ ᱮᱢᱟᱜ ᱠᱚ ᱠᱷᱟᱴ ᱠᱷᱩᱴ᱾ ᱵᱟᱝ ᱥᱮ, ᱩᱭᱦᱟᱹᱨᱮᱜᱼᱟ, ᱚᱠᱟ ᱥᱮᱫ ᱡᱩᱫᱤ ᱧᱩᱛᱩᱢ ᱠᱷᱟᱱ᱾ ᱵᱟᱝ ᱧᱩᱛᱩᱜᱼᱟ᱾ 70 ᱴᱟᱠᱟ ᱜᱮ ᱦᱮᱱᱟᱜᱼᱟ᱾ 200 ᱴᱟᱠᱟ ᱨᱮᱱᱟᱜ ᱛᱩᱨᱩ ᱢᱟ ᱦᱟᱯᱮ᱾ ᱱᱚᱣᱟ ᱫᱚ ᱨᱚᱲ ᱢᱟ ᱵᱟᱵᱚ ᱨᱚᱲᱮᱫ ᱫᱚ᱾ ᱦᱳᱭ, ᱨᱚᱲ ᱢᱟ ᱵᱟᱰᱟᱭ ᱨᱮᱦᱚᱸ᱾ ᱢᱟᱭᱟ, ᱱᱚᱣᱟ ᱦᱟᱹᱱ, ᱦᱟᱹᱱᱠᱩ, ᱦᱟᱹᱱᱠᱩ, ᱦᱟᱹᱱᱠᱩ᱾ ଏଇଠି ଅଛି, ଏଇଠି। ଏକା ଫୋଡ଼ିବା ଯେ ସେଇଠି ମିଶେଇ ଦେନା ଛୋଟିଆ ଫୋଡ଼ିବା। ᱦᱟᱹᱱᱠᱩ᱾ ᱢᱟᱭᱟ, ᱩᱱᱠᱩ ᱛᱟᱵᱚ᱾ ᱨᱚᱲ ᱢᱮ᱾ ᱱᱩᱠᱩ ᱱᱟᱦᱟᱜ ᱠᱚᱴᱤᱝ ᱪᱟᱹᱞᱩ ᱟᱠᱟᱱᱟ ᱛᱟᱵᱚᱱ ᱱᱟᱦᱟᱜ, ᱩᱱᱠᱩ ᱱᱟᱦᱟᱜ ᱰᱟᱠᱛᱚᱨ ᱫᱚᱭ ᱩᱱᱠᱩ ᱢᱟᱨᱟᱝ ᱤᱡ ᱱᱟᱦᱟᱜ ᱡᱚᱛᱚ ᱰᱟᱠᱛᱚᱨ ᱱᱟᱦᱟᱜ ᱠᱚᱴᱨᱤ ᱱᱟᱦᱟᱜ ᱮ ᱥᱟᱵ ᱟᱠᱟᱜᱼᱟ᱾ ᱟᱨ ᱫᱷᱩᱨᱵᱚ ᱛᱟᱵᱚᱱ ᱱᱟᱦᱟᱜ ᱮ ᱵᱟᱪᱷᱟᱣᱮᱫ ᱠᱚᱣᱟᱭ, ᱢᱟᱨᱟᱝ ᱠᱚ ᱦᱩᱰᱤᱧ ᱠᱚ ᱱᱟᱦᱟᱜ ᱮ ᱤᱭᱟᱹᱭᱮᱫ ᱠᱚᱣᱟ, ᱵᱟᱪᱷᱟᱣᱮᱫ ᱠᱚᱣᱟᱭ ᱱᱟᱦᱟᱜ᱾ ᱟᱨ ᱵᱟᱨᱭᱟ ᱱᱟᱦᱟᱜ ᱮᱠᱫᱚᱢ ᱫᱷᱩᱢᱟᱹ ᱫᱷᱩᱢᱟᱹᱭ ᱪᱟᱹᱞᱩ ᱟᱠᱟᱫ ᱫᱚ, ᱠᱟᱹᱴᱤᱡ ᱯᱩᱪᱩᱡᱮᱫ ᱠᱚᱣᱟ ᱱᱟᱦᱟᱜ᱾ ᱫᱷᱩᱢᱟ ᱫᱷᱩ, ᱛᱩᱭ ᱟᱨ ᱠᱷᱟᱱᱤ ᱮᱴᱤ᱾ ᱟᱨ ᱱᱚᱰᱮ ᱱᱟᱦᱟᱜ ᱱᱩᱠᱤᱱ ᱱᱚᱠᱲᱚ ᱟᱨ ᱱᱟᱦᱟᱜ ᱱᱩᱭ ᱤᱭᱟᱹ ᱱᱟᱦᱟᱜ ᱛᱟᱵᱚᱱ ᱱᱟᱦᱟᱜ ᱠᱤᱱ ᱪᱟᱹᱞᱩ ᱟᱠᱟᱫ ᱠᱟᱴᱠᱚᱢ, ᱱᱩᱠᱤᱱ ᱱᱟᱦᱟᱜ ᱠᱤᱱ ᱤᱭᱟᱹᱭᱮᱫ ᱠᱚᱣᱟ ᱱᱟᱦᱟᱜ, ᱛᱟᱵᱚ ᱠᱤᱱ ᱥᱟᱢᱟᱜᱮᱫ ᱠᱚᱣᱟ ᱱᱟᱦᱟᱜ᱾ ᱱᱚᱠᱲᱚ ᱠᱟᱹᱴᱤᱡ ᱮ ᱰᱮᱨᱤᱜᱼᱟ, ᱵᱟᱭ ᱤᱭᱟᱹ ᱫᱟᱲᱮᱭᱟᱜ ᱠᱟᱱᱟ ᱱᱟᱦᱟᱜ, ᱠᱟᱴᱠᱚᱢ ᱱᱩᱭ ᱱᱟᱦᱟᱜ ᱦᱩᱲᱩᱝ ᱨᱮ ᱢᱮᱱᱟᱭᱟ᱾ ᱦᱳᱭ, ᱤᱱᱠᱟᱹ ᱫᱚ ᱞᱮᱴ ᱫᱚ ᱦᱩᱭᱩᱜ ᱜᱮᱭᱟ, ᱟᱨ ᱪᱤᱠᱟᱹᱭᱟᱢ᱾ ᱦᱳᱭ᱾ ᱟᱨ ᱦᱟᱱᱛᱮ ᱱᱟᱦᱟᱜ ᱛᱟᱵᱚᱱ ᱱᱟᱦᱟᱜ ᱚᱱᱟ ᱪᱩᱞᱦᱟᱹ ᱥᱮᱫ ᱨᱮᱫᱚ ᱱᱟᱦᱟᱜ ᱵᱚᱦᱚᱜ ᱡᱤᱞ ᱪᱚᱸᱫᱟ ᱟᱠᱟᱱᱟ ᱴᱩᱠᱩᱡ ᱨᱮ᱾ ᱦᱮᱸ? ᱟᱣ, ᱛᱟᱨᱟ ᱫᱚ ᱱᱟᱦᱟᱜ ᱠᱚ ᱫᱩᱲᱩᱵ ᱟᱠᱟᱱᱟ ᱛᱟᱵᱚᱱ ᱱᱟᱦᱟᱜ᱾ ᱵᱷᱟᱜᱽ ᱚᱨ ᱞᱟᱹᱜᱤᱫ ᱠᱚ᱾ ᱵᱷᱟᱜᱽ ᱚᱨ ᱞᱟᱹᱜᱤᱫ᱾ ᱚᱱᱟ ᱤᱭᱩᱴᱩᱵᱽ ᱨᱮᱱᱟᱜ ᱵᱷᱤᱰᱤᱭᱳ ᱜᱟᱯᱟ ᱢᱮᱭᱟᱝ ᱟᱯᱮ᱾ देवी बेगा छेद। ᱵᱟᱝ ᱭᱟ, ᱪᱮᱫ ᱠᱷᱟᱛᱨᱟ ᱭᱟ᱾ ବାଟେ ଦେଇଥାନା, ଦୁଇଟାରେ ଖାଲି ଏଇଟାରେ। ᱦᱩᱰᱤᱧ ᱠᱚᱫᱚ ᱚᱱᱠᱟ ᱠᱚ ᱮᱠᱟᱛᱷᱚᱨᱮ ᱢᱟ, ᱦᱟᱹᱱᱤ ᱫᱟᱹᱲ ᱠᱮᱜᱼᱟᱭ᱾ ᱮᱨᱟᱢ᱾ ᱫᱟᱹᱲ ᱠᱮᱜᱼᱟᱭ, ᱦᱟᱯᱮ, ᱦᱟᱯᱮ, ᱦᱟᱯᱮᱧ ᱥᱟᱵᱮ ᱠᱟᱱᱟ, ᱦᱟᱯᱮ ᱫᱟᱠᱟ ᱥᱮᱫ ᱛᱮ ᱫᱟᱹᱲ ᱠᱮᱜᱼᱟ᱾ ᱩᱱ ᱨᱮᱫᱚ ᱟᱞᱚᱢ ᱢᱮᱥᱟ ᱩᱛᱟᱹᱨᱮᱭᱟ, ᱟᱹᱨᱩᱵᱮᱢ᱾ ᱟᱨ ᱚᱠᱟ? ᱰᱟᱠᱛᱚᱨ ᱵᱟᱹᱵᱩ ᱱᱟ ᱮᱠᱫᱚᱢᱮ ᱥᱟᱢᱟᱝᱮᱫ ᱠᱚᱣᱟ, ᱮᱠᱫᱚᱢ ᱠᱚ ᱫᱚᱱᱮᱫ ᱞᱮᱠᱟ ᱜᱮ ᱵᱩᱡᱷᱟᱹᱜ ᱠᱟᱱᱟ᱾ ᱢᱟᱱᱮ ᱜᱟᱰᱟ ᱨᱮ ᱚᱱᱠᱟ ᱵᱟᱠᱚ ᱫᱚᱱᱮᱫ ᱛᱟᱦᱮᱸᱫ, ᱥᱟᱢᱟᱝ ᱨᱮ ᱚᱱᱠᱟ ᱠᱚ ᱫᱚᱱᱮᱜᱼᱟ᱾ ᱫᱷᱨᱩᱵᱚ ᱵᱷᱟᱭ ᱜᱮᱞᱮ ᱟᱹᱨᱩᱵ ᱟᱠᱟᱫ ᱠᱚᱣᱟ᱾ ᱦᱮᱴ, ᱦᱟᱯᱮ, ᱦᱟᱯᱮ᱾ ᱦᱮᱴ ᱫᱟᱹᱲᱮᱫ ᱜᱮᱭᱟ᱾ ᱵᱟᱹᱞᱴᱤ ᱨᱤᱧ ᱥᱟᱵ ᱤᱭᱟᱹ ᱠᱮᱫ ᱠᱚᱣᱟ ᱟᱨ ᱚᱣᱟᱨ ᱟᱠᱟᱫ ᱠᱚᱣᱟ᱾ ᱟᱨᱦᱚᱸᱢ ᱚᱛᱟ ᱠᱮᱜᱼᱟ᱾ ᱟᱨᱦᱚᱸᱢ ᱪᱟᱹᱞᱩ ᱠᱮᱜᱼᱟ᱾ ᱵᱟᱭ ᱤᱭᱟᱹ ᱠᱚᱴᱟ ᱞᱮᱱᱟ᱾ ᱠᱚᱴᱟ ᱢᱟ ᱛᱟᱞᱟᱨᱮ ᱠᱚᱴᱟ, ᱠᱚᱴᱟᱭᱮᱱᱟ ᱦᱚᱸ᱾ ᱠᱚᱴᱟᱭᱮᱱᱟ᱾ ᱟᱨ ᱱᱤᱛᱚᱜ ᱫᱚ ᱱᱟᱦᱟᱜ ᱯᱩᱨᱟᱹ ᱦᱟᱹᱴᱤᱧ ᱪᱟᱹᱞᱩ ᱟᱠᱟᱱᱟ᱾ ᱟᱨ ᱱᱚᱰᱮ ᱫᱚ ᱱᱩᱠᱩ ᱫᱚ ᱱᱟᱦᱟᱜ ᱩᱱᱠᱩ ᱯᱩᱴᱷᱤ ᱠᱚ ᱟᱨ ᱡᱟᱦᱟᱸ ᱱᱟᱦᱟᱜ ᱦᱩᱰᱤᱧ ᱦᱟᱹᱠᱩ ᱠᱚ ᱱᱩᱠᱩ ᱫᱚ, ᱟᱨ ᱱᱩᱠᱩ ᱫᱚ ᱡᱤᱞᱤᱧ ᱦᱟᱹᱠᱩ ᱠᱚ, ᱟᱨ ᱢᱟᱨᱟᱝ ᱠᱩᱴᱤ, ᱦᱟᱱᱠᱩ ᱫᱚ ᱦᱩᱰᱤᱧ ᱠᱩᱴᱩ, ᱟᱨ ᱦᱟᱸᱰᱮ ᱫᱚ ᱱᱟᱦᱟᱜ ᱵᱚᱦᱚᱜ, ᱟᱨ ᱦᱟᱸᱰᱮ ᱢᱟ ᱱᱟᱦᱟᱜ ᱠᱟᱴᱠᱚᱢ ᱢᱟ ᱱᱟᱦᱟᱜ ᱯᱩᱨᱟᱹ ᱵᱷᱟᱡᱟ ᱪᱟᱹᱞᱩ ᱟᱠᱟᱱᱟ᱾ ᱢᱟᱨ ᱵᱷᱟᱭ, ᱤᱧᱟᱹᱜ ᱵᱷᱟᱜᱽ ᱫᱚ ᱪᱟᱵᱟᱭᱮᱱᱟ᱾ ᱢᱚᱨ ᱡᱚᱲᱟ᱾ ᱧᱮᱞ ᱴᱷᱤᱠ ᱠᱟᱛᱮᱢ ᱡᱚᱢᱟ ᱢᱟᱨ, ᱡᱟᱦᱟᱸ ᱥᱤᱵᱤᱞᱟ᱾ ᱟᱨᱦᱚᱸ ᱦᱟᱱᱮ ᱦᱟᱱᱛᱮ᱾ ᱮᱭ, ᱛᱩᱭ ᱤᱱᱫᱤ ᱤᱭᱩᱴᱩᱵᱽ ᱨᱮ᱾ ᱱᱚᱰᱮ ᱫᱚ ᱱᱟᱦᱟᱜ ᱯᱩᱨᱟᱹ ᱠᱟᱴᱠᱚᱢ ᱪᱟᱹᱞᱩ ᱦᱩᱭ ᱠᱟᱱᱟ ᱵᱷᱟᱡᱟ᱾ ᱠᱟᱹᱡ ᱜᱷᱟᱱᱴᱟ ᱧᱚᱜᱟ, ᱪᱮᱫ ᱞᱮᱠᱟ ᱥᱚ ᱢᱟ ᱵᱮᱥ ᱜᱮ ᱦᱤᱡᱩᱜ ᱠᱟᱱᱟ᱾ ᱦᱩᱭᱱᱟ, ᱦᱩᱭᱱᱟ᱾ ᱩᱞᱴᱟᱹ ᱦᱮᱞᱟᱝ᱾ ᱡᱟ᱾ ᱢᱟ, ᱫᱟᱫᱩ, ᱤᱫᱤ ᱢᱮ᱾ ᱤᱫᱤ ᱢᱮ, ᱛᱟᱢᱟ᱾ ᱚᱠᱚᱭ ᱥᱮᱬᱮᱡ ᱟᱠᱟᱱᱟᱭ? ᱦᱮᱸ᱾ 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 70 ᱴᱟᱠᱟ ᱛᱚ᱾ ᱦᱮᱸ᱾ ᱵᱟᱝ, ᱱᱚᱝᱠᱟ ᱯᱩᱭᱥᱟᱹ ᱥᱟᱢ ᱪᱮᱫ ᱡᱤᱞᱮᱢ ᱤᱫᱤᱭᱟ? ᱤᱫᱤ ᱵᱟᱠᱷᱟᱱ ᱫᱤᱧ, ᱚᱠᱟ ᱨᱮ ᱯᱩᱭᱥᱟᱹ ᱧᱟᱢᱟ? ᱯᱩᱭᱥᱟᱹ ᱫᱚ ᱱᱚᱰᱮ ᱢᱤᱫᱴᱟᱝ ᱦᱚᱸ᱾ ᱦᱳᱭ, ᱤᱧ ᱱᱚᱰᱮ ᱢᱤᱫᱴᱤᱡ ᱜᱮ ᱮᱢᱟᱹᱧ ᱢᱮ᱾ ᱦᱚᱸ᱾ ᱟᱨ ᱚᱱᱟ ᱵᱟᱨᱭᱟ ᱯᱮ᱾ ᱱᱚᱰᱮ, ᱦᱚᱸ, ᱦᱚᱸ, ᱦᱚᱸ᱾ ᱚᱠᱚᱭ ᱪᱮᱭᱟᱜ ᱢᱤᱫᱴᱤᱡ ᱱᱟᱜ? ᱟᱨ ᱤᱭᱟᱹ, ᱱᱚᱠᱲᱚ᱾ ᱱᱚᱠᱲᱚ ᱥᱮ ᱰᱟᱠᱛᱚᱨ, ᱰᱟᱠᱛᱚᱨ, ᱰᱟᱠᱛᱚᱨ᱾ ସେଇଠୁ ଗୋଟେ ଧର। ସେଇଠୁ ଯା। ନୋ। ସେଇଠୁ ଧର, ଆଉ ଏଇଠୁ ଭାଗେ ଧର, ସେଇଠୁ ଭାଗେ ଧର, ଏଇଠୁ ଭାଗେ ଧର। ଆମର ଗୋଟେ ଭାଗ ଧର, ସେଇଠୁ ଗୋଟେ ଭାଗ ଧର। ᱫᱮ, ᱟᱹᱞᱤᱧ 10 ᱴᱟᱠᱟ ᱨᱩᱣᱟᱹᱲ ᱞᱤᱧ ᱵᱮᱱ ᱦᱟᱸᱜ, ᱫᱤᱭᱮ ᱛᱚ ᱠᱟᱹᱴᱤᱡ᱾ ହଁ, ହଁ, ଯୋଉଠି ଗୋଟେ ଧର। ହଁ, ଧର। ଏଟା ନାଇଁ କାଟନି କି? କଟା ହେଇଛି। ସେଠୁ ଏଠୁ ଧରି ଆଉ। ହଁ। ବାସ୍। ଏଇ, ତାପରେ ଏଠୁ ଭାଗେ ଧର, ଏଠୁ। ଏଠି ଗୋଟେ ରହ, ଏଠି ଗୋଟେ ମାଗ। ହଏ। ତୋର କେଉଁଠୁ? ᱦᱟᱯᱮ, ᱤᱧᱟᱹᱜ ᱭᱟ ᱵᱟᱹᱧ ᱥᱟᱢᱟᱣ ᱠᱟᱜ᱾ ᱤᱧᱟᱹᱜ ᱭᱟ ᱵᱟᱹᱧ ᱥᱟᱢᱟᱣ ᱠᱟᱜ᱾ ହଁ, ସମସ୍ତଙ୍କର ହେଇଗଲା ତ? ନାଇଁ, ଆଉ ଗୋଟେ, ହଁ। ᱚᱱᱮ ᱠᱟᱴᱠᱚᱢ ᱠᱚ ᱦᱮᱲᱟᱭᱮᱱᱟ ᱦᱟᱱᱛᱮ ᱱᱟᱜ᱾ ଏଠୁ, ଏଠୁ, ଏଠି ଭାଗେ। ସେ ଦୁଇଟା ଧର, ଦୁଇଟା ଧର। ଦୁଇଟା ଧର। ᱚᱱᱟ ᱫᱚ ᱥᱟᱢᱟᱣ ᱠᱟᱜ, ᱤᱧᱟᱹᱜ ᱵᱟᱹᱧ ᱥᱟᱵ᱾ ᱦᱟᱯᱮ, ᱤᱧᱟᱹᱜ ᱚᱱᱟ ᱰᱟᱠᱛᱚᱨᱟᱜ, ᱚᱱᱟ ᱫᱚ ᱥᱩᱨ ᱠᱟᱜ ᱢᱮ᱾ ᱦᱮᱸ᱾ ᱟᱨ ᱱᱚᱰᱮᱱᱟᱜ ᱚᱠᱚᱭᱟᱜ ᱵᱟᱭ ᱦᱮᱡ ᱟᱠᱟᱱᱟ? ᱟᱹᱞᱤᱧᱟᱜ, ᱤᱧᱟᱹᱜ ᱢᱤᱫᱴᱮᱱ ᱫᱮ, ᱤᱧᱟᱹᱜ ᱢᱤᱫᱴᱮᱱ ᱥᱟᱢᱵᱟᱣ ᱢᱮ᱾ ᱦᱮᱸ, ᱫᱮ᱾ ᱮᱴᱩ ᱜᱚᱴᱮ ᱫᱷᱚᱨ, ᱮᱴᱩ ᱜᱚᱴᱮ ᱫᱷᱚᱨ᱾ ᱮ ᱫᱟ, ᱟᱢ ᱛᱤᱱᱟᱹᱜ ᱴᱟᱠᱟᱢ ᱥᱟᱵ ᱟᱠᱟᱫᱼᱟ? ᱤᱧ ᱱᱚᱰᱮᱧ ᱥᱟᱵ ᱟᱠᱟᱫᱼᱟ ᱵᱟᱝ ᱛᱤᱱᱟᱹᱜ, 30 ᱜᱮ ᱥᱟᱵ ᱢᱮ ᱟᱨ 60᱾ ᱮᱭ, ᱦᱳᱭ, ᱦᱳᱭ, ᱫᱮ, ᱫᱮ᱾ ᱵᱟᱨᱭᱟ ᱤᱢᱟᱹᱧ ᱠᱟᱱᱟ, ᱤᱧ ᱢᱮᱱᱮᱫᱼᱟ ᱤᱧ ᱫᱚ᱾ ᱱᱚᱰᱮ ᱠᱷᱚᱱ ᱢᱤᱫᱴᱮᱱ᱾ ᱮᱭ᱾ ᱮᱭ᱾ ନେ᱾ ଏଠି ଗୋଟେ ଆମର ଧର। ᱠᱟᱴᱠᱚᱢ᱾ ᱠᱟᱴᱠᱚᱢ ᱵᱷᱟᱜᱽ ᱱᱚᱣᱟ ᱫᱚ, ᱦᱮᱸ? ᱚᱱᱟ ᱢᱚᱥᱟᱨᱤ ᱫᱚ ᱚᱱᱛᱮ ᱨᱮᱜᱮ ᱛᱟᱦᱮᱸ ᱦᱟᱛᱟᱲᱚᱜ ᱢᱮ᱾ ᱦᱳᱭ᱾ ᱛᱩᱭᱩ ᱫᱚ ᱠᱚ ᱜᱮᱨ ᱤᱫᱤ ᱢᱟ᱾ ᱪᱟᱴᱚ ᱤᱫᱤ ᱢᱟ᱾ ᱛᱟᱹᱨᱩᱵ ᱥᱟᱠᱟᱢ ᱨᱮ ᱱᱚᱣᱟ ᱫᱚ᱾